ᱦᱮᱞᱳ ᱜᱟᱭᱥ, ᱢᱩᱨᱢᱩ ᱜᱟᱲ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚ ᱥᱟᱹᱜᱩᱱ ᱥᱚᱦᱨᱟᱭ᱾ ᱟᱞᱮ ᱫᱚ ᱟᱥᱟᱢ ᱨᱮ ᱛᱤᱦᱤᱧ ᱥᱚᱦᱨᱟᱭᱚᱜ ᱠᱟᱱᱟᱞᱮ᱾ ᱦᱚᱞᱟ ᱫᱚᱞᱮ ᱩᱢ ᱠᱟᱱᱟ ᱟᱨ ᱛᱤᱦᱤᱧ ᱫᱚ ᱵᱚᱸᱜᱟᱱ ᱢᱟᱦᱟ ᱠᱟᱱᱟ᱾ ᱛᱚ ᱛᱤᱦᱤᱧ ᱵᱚᱸᱜᱟ ᱢᱟᱦᱟ ᱨᱮ ᱜᱟᱹᱭ ᱰᱟᱝᱨᱟ ᱞᱮ ᱡᱟᱜᱟᱣ ᱠᱮᱫ ᱠᱚᱣᱟ᱾ ᱟᱨ ᱚᱱᱟ ᱜᱟᱹᱭ ᱰᱟᱝᱨᱟ ᱡᱟᱜᱟᱣ ᱥᱮᱨᱮᱧ ᱜᱮ ᱚᱠᱟᱴᱟᱜ ᱫᱚ ᱟᱸᱡᱚᱢ ᱛᱟᱵᱚᱱ ᱯᱮ᱾ ᱦᱤᱨᱮ ᱨᱮ, ᱦᱤᱨᱮ ᱨᱮ, ᱟᱡᱚ ᱦᱤ᱾ ᱠᱩᱠᱩᱲᱟ ᱢᱟ ᱰᱟᱹᱠᱤ ᱜᱮᱞᱟ, ᱯᱟᱣᱟ ᱢᱟ ᱯᱟᱹᱴᱤ ᱜᱮᱞᱟ, ᱞᱩᱛᱩᱯᱩᱛᱟᱹ ᱯᱩᱥᱲᱟ ᱯᱩᱞᱟᱹᱭᱚ ᱨᱮ, ᱞᱩᱛᱩᱯᱩᱛᱟᱹ ᱯᱩᱥᱲᱟ ᱯᱩᱞᱟᱹ᱾ ᱱᱟ ᱵᱟᱵᱟ ᱡᱟᱜᱟᱣ, ᱱᱟ ᱵᱟᱵᱟ ᱧᱤᱫᱟᱹ, ᱧᱤᱫᱟᱹ ᱛᱚ ᱞᱟᱜᱟᱞᱮ ᱜᱚᱦᱟᱭᱚ ᱨᱮ, ᱧᱤᱫᱟᱹ ᱛᱚ ᱞᱟᱜᱟᱞᱮ ᱜᱚᱦᱟᱭ᱾ ᱦᱟᱛᱮ ᱞᱮ ᱞᱟ ᱴᱟᱹᱭᱱᱤ, ᱜᱚᱲᱟ ᱞᱮ ᱞᱟ ᱵᱟᱫᱢᱟ, ᱪᱟᱹᱞᱤ ᱜᱮ ᱞᱟ ᱵᱷᱩᱸᱰᱩᱞ ᱨᱟᱭᱚ, ᱯᱩᱥᱲᱟ ᱯᱩᱞᱟᱹᱭ ᱟᱡᱚ ᱦᱤ᱾ ᱞᱚᱥᱚᱫ ᱨᱮ ᱪᱟᱞᱟᱣ ᱮᱱᱟ ᱠᱮᱢᱮᱨᱟᱢᱮᱱ᱾ ᱠᱮᱢᱮᱨᱟᱢᱮᱱ ᱯᱷᱳᱠᱟᱥ ᱠᱟᱨᱚ᱾ ᱦᱤᱨᱮ ᱨᱮ, ᱦᱤᱨᱮ ᱨᱮ, ᱟᱡᱚ ᱦᱤ᱾ ᱠᱩᱠᱩᱲᱟ ᱵᱚᱱ ᱯᱟᱹᱠᱤ, ᱯᱤᱯᱟᱞ ᱯᱟᱹᱠᱤ, ᱵᱚᱱᱮ ᱠᱮᱨᱟ ᱨᱩᱯ ᱭᱚ ᱨᱮ, ᱵᱚᱱᱮ ᱠᱮᱨᱟ ᱨᱩᱯ᱾ ᱠᱩᱠᱩᱲᱟ ᱢᱟ ᱠᱟᱪᱲᱟᱭ ᱞᱤᱞᱤ ᱵᱤᱪᱤ ᱠᱷᱟᱭ, ᱠᱩᱠᱩᱲᱟ ᱢᱟ ᱠᱟᱪᱲᱟᱭ ᱫᱟᱲᱤ ᱠᱟᱪᱲᱟᱭ ᱞᱚ᱾ ᱤᱧ ᱫᱩᱧ ᱢᱮᱱᱫᱟ ᱰᱟᱝᱨᱟ ᱢᱮᱱᱟᱜ ᱠᱚ ᱛᱟᱠᱚᱣᱟ᱾ ᱛᱚ ᱛᱚ ᱜᱟᱭᱤᱥ, ᱛᱤᱦᱤᱧ ᱫᱚ ᱱᱚᱜᱼᱚᱭ ᱛᱤᱦᱤᱧ ᱢᱩᱪᱟᱹᱫ ᱛᱟᱦᱮᱸ ᱠᱟᱱ ᱛᱟᱞᱮᱭᱟ ᱱᱚᱣᱟ ᱚᱲᱟᱜ ᱨᱮᱜᱮ, ᱟᱨ ᱛᱤᱦᱤᱧ ᱫᱚ ᱱᱚᱰᱮ ᱜᱮᱞᱮ ᱢᱩᱪᱟᱹᱫ ᱠᱮᱫᱟ᱾ ᱛᱤᱦᱤᱧ ᱵᱚᱸᱜᱟ ᱢᱟᱦᱟ ᱨᱮᱱᱟᱜ ᱚᱠᱟᱴᱟᱜ ᱜᱟᱹᱭ ᱡᱟᱜᱟᱣ ᱫᱚ᱾ ᱟᱨ ᱟᱥᱚᱜ ᱠᱟᱹᱱᱟᱹᱧ ᱱᱚᱣᱟ ᱠᱷᱟᱴᱚ ᱢᱟᱪᱷᱟ ᱵᱷᱤᱰᱤᱭᱳ ᱨᱮ ᱢᱚᱡᱽ ᱯᱮ ᱟᱹᱭᱠᱟᱹᱣ ᱠᱮᱫᱟ, ᱨᱟᱹᱥᱠᱟᱹ ᱯᱮ ᱟᱹᱭᱠᱟᱹᱣ ᱠᱮᱫᱟ᱾ ᱟᱨ ᱥᱮᱨᱮᱧ ᱡᱩᱫᱤ ᱯᱮ ᱠᱩᱥᱤᱭᱟᱫᱟ ᱠᱷᱟᱡ ᱯᱮ ᱞᱟᱭᱤᱠᱟ, ᱠᱚᱢᱮᱱᱴᱟ, ᱥᱮᱭᱟᱨ ᱟᱯᱮ᱾ ᱟᱨ ᱥᱟᱶᱛᱮ ᱡᱩᱫᱤ ᱛᱷᱚᱲᱟ ᱛᱷᱚᱲᱤ ᱵᱷᱩᱞ ᱢᱮᱱᱟᱜ ᱠᱷᱟᱡ ᱠᱚᱢᱮᱱᱴ ᱨᱮᱯᱮ ᱥᱩᱫᱷᱨᱟᱹᱣᱟ᱾ ᱱᱚᱣᱟ ᱜᱮ ᱢᱟ ᱥᱟᱱᱟᱢ ᱦᱚᱲ ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜᱼᱟ᱾ ᱢᱟ ᱡᱚᱛᱚ ᱦᱚᱲ ᱡᱟᱭ ᱥᱟᱱᱛᱟᱞ, ᱡᱟᱭ ᱡᱚᱦᱟᱨ᱾